ᱡᱚᱦᱟᱨ ᱜᱟᱛᱮ ᱠᱚ, ᱟᱹᱰᱤ ᱟᱭᱢᱟ ᱫᱤᱱ ᱵᱟᱫ ᱵᱞᱚᱜ ᱨᱮ ᱦᱤᱡᱩᱜ ᱦᱩᱭᱩᱜ ᱠᱟᱱᱟ᱾ ᱵᱞᱚᱜ ᱨᱮ ᱵᱟᱝ ᱦᱤᱡᱩᱜ ᱨᱮᱭᱟᱜ ᱟᱭᱢᱟ ᱰᱷᱮᱨ ᱨᱤᱡᱮᱱ ᱢᱮᱱᱟᱜᱼᱟ, ᱢᱮᱱᱠᱷᱟᱱ ᱚᱱᱟ ᱠᱚᱫᱚ ᱪᱷᱚᱲᱚ᱾ ᱢᱮᱱᱠᱷᱟᱱ ᱪᱮᱫ ᱞᱮᱠᱟ ᱯᱮ, ᱱᱟᱯᱟᱭ ᱜᱮᱭᱟ ᱯᱮ ᱥᱮ ᱵᱟᱯᱮ ᱱᱟᱯᱟᱭᱟ? ᱟᱨ ᱟᱥᱚᱧ ᱯᱟᱥᱮᱡ ᱡᱚᱛᱚ ᱠᱚᱜᱮ ᱯᱮ ᱱᱟᱯᱟᱭ ᱜᱮᱭᱟ᱾ ᱱᱤᱛᱚᱜ ᱨᱮᱭᱟᱲ ᱫᱤᱱ ᱦᱚᱸ ᱪᱟᱵᱟᱭᱮᱱᱟ, ᱟᱨ ᱱᱤᱛᱚᱜ ᱯᱩᱨᱟᱹ ᱢᱮᱞᱟ ᱠᱚ ᱥᱚᱢᱚᱭ ᱦᱮᱡ ᱮᱱᱟ, ᱯᱩᱨᱟᱹ ᱢᱮᱞᱟ ᱫᱟᱬᱟᱱ ᱦᱩᱭᱩᱜᱼᱟ ᱱᱤᱭᱟᱹ ᱠᱚ ᱚᱠᱛᱮ ᱫᱚ᱾ ᱴᱷᱤᱠ, ᱟᱞᱚᱯᱮ ᱪᱤᱱᱛᱟᱹᱭᱟ, ᱤᱧ ᱦᱚᱸ ᱢᱮᱞᱟ ᱫᱟᱬᱟᱱ ᱣᱟᱞᱟ ᱠᱚᱲᱟ ᱠᱟᱱ ᱜᱤᱭᱟᱹᱧ᱾ ᱧᱤᱫᱟᱹ ᱢᱮᱞᱟ ᱦᱩᱭᱩᱜ, ᱫᱤᱱ ᱢᱮᱞᱟ ᱦᱩᱭᱩᱜ, ᱥᱟᱱᱟᱢ ᱡᱟᱭᱜᱟ ᱨᱮ ᱢᱮᱞᱟ ᱵᱚᱱ ᱪᱟᱞᱟᱜᱼᱟ, ᱵᱩᱡᱷᱟᱹᱣ? ᱚᱱᱟ ᱟᱱᱫᱳᱞᱚᱱ ᱪᱷᱚᱲᱚ, ᱡᱚ ᱧᱤᱫᱟᱹ ᱢᱮᱞᱟ ᱨᱮᱭᱟᱜ ᱡᱚ ᱠᱚ ᱢᱮᱱᱮᱫ ᱠᱟᱱ ᱛᱟᱦᱮᱱᱟ, ᱵᱚᱱᱫ, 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 ᱱᱤᱛᱚᱜ ᱚᱱᱟ ᱥᱤᱞᱥᱤᱞᱟ ᱫᱚ ᱪᱟᱵᱟᱭᱮᱱᱟ᱾ ᱚᱱᱟ ᱥᱤᱞᱥᱤᱞᱟ ᱪᱟᱵᱟᱭᱮᱱᱟ᱾ ᱱᱤᱛᱚᱜ ᱯᱩᱨᱟᱹ ᱢᱮᱞᱟ ᱦᱩᱭ ᱦᱚᱪᱚᱭ ᱯᱮ, ᱫᱷᱟᱢᱟᱠᱟ ᱢᱮᱞᱟ ᱦᱩᱭ ᱦᱚᱪᱚᱭ ᱯᱮ, ᱟᱞᱮ ᱚᱸᱰᱮ ᱢᱮᱞᱟ ᱧᱮᱞ ᱞᱮ ᱪᱟᱞᱟᱜ ᱠᱟᱱᱟ᱾ ᱡᱟᱦᱟᱸ ᱨᱮᱜᱮ ᱯᱮ ᱦᱩᱭ ᱦᱚᱪᱚᱭ, ᱠᱳᱭ ᱫᱤᱠᱠᱟᱛ ᱵᱟᱹᱱᱩᱜᱼᱟ᱾ ᱴᱷᱤᱠ, ᱫᱷᱟᱢᱟᱠᱟ ᱢᱮᱞᱟ ᱦᱩᱭ ᱦᱚᱪᱚᱭ ᱯᱮ, ᱦᱮᱸ, ᱢᱮᱞᱟ ᱦᱩᱭ ᱦᱚᱪᱚᱭ ᱨᱮ ᱟᱞᱚᱯᱮ ᱠᱚᱢᱚᱜᱼᱟ᱾ ᱟᱨ ᱡᱟᱫᱟ ᱥᱮ ᱡᱟᱫᱟ ᱜᱟᱹᱰᱤ ᱠᱚᱛᱮ, ᱵᱳᱞᱮᱨᱳ ᱠᱚᱛᱮ ᱤᱱᱵᱷᱟᱭᱤᱴ ᱠᱚ ᱛᱟᱵᱚᱱ ᱯᱮ, ᱟᱹᱛᱩ ᱟᱹᱛᱩ ᱪᱟᱞᱟᱣ ᱠᱟᱛᱮ ᱢᱟᱭᱤᱠ ᱞᱟᱜᱟᱣ ᱯᱮ, ᱯᱳᱥᱴᱟᱨ ᱪᱤᱯᱠᱟᱣ ᱯᱮ ᱡᱮ ᱛᱤᱦᱤᱧ ᱢᱮᱞᱟ ᱱᱟᱭᱤᱴ ᱫᱷᱟᱢᱟᱠᱟ, ᱥᱩᱞᱢᱟ ᱫᱤᱫᱤ ᱱᱟᱭᱤᱴ ᱫᱷᱟᱢᱟᱠᱟ, ᱪᱤᱞᱤ ᱠᱚ ᱱᱟᱭᱤᱴ ᱫᱷᱟᱢᱟᱠᱟ, ᱯᱩᱨᱟᱹ ᱠᱷᱟᱛᱟᱨᱱᱟᱠ ᱠᱷᱟᱛᱟᱨᱱᱟᱠ ᱦᱩᱭ ᱦᱚᱪᱚᱭ ᱯᱮ᱾ ᱟᱨ ᱱᱟᱭᱤᱴ ᱨᱮ ᱠᱳᱭ ᱥᱤᱠᱩᱨᱤᱴᱤ ᱟᱞᱚᱯᱮ ᱫᱚᱦᱚᱭᱟ, ᱠᱳᱭ ᱥᱤᱠᱩᱨᱤᱴᱤ ᱵᱟᱝ᱾ ᱠᱚᱲᱟ ᱠᱚ ᱠᱩᱲᱤ ᱠᱚ ᱟᱡᱟᱫ ᱟᱡᱟᱫ ᱛᱟᱦᱮᱸ ᱦᱚᱪᱚ ᱠᱚᱯᱮ, ᱴᱷᱤᱠ? ᱢᱮᱱᱠᱷᱟᱱ ᱡᱚᱦᱟᱨ᱾